ᱠᱚᱴᱷᱮᱱ ᱟᱹᱞᱤᱧᱟᱜ ᱞᱟᱥᱟᱲᱦᱮᱫ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ᱾ ᱛᱚ, ᱢᱤᱫᱴᱟᱝ ᱚᱱᱚᱬᱦᱮ ᱵᱚᱱ ᱟᱸᱡᱚᱢᱟ ᱦᱩᱰᱤᱧ ᱫᱷᱟᱨᱟ᱾ ᱵᱚᱭᱦᱟ ᱟᱨ ᱢᱤᱥᱤ ᱠᱚ, ᱥᱟᱱᱛᱟᱲ ᱚᱞᱚᱜ ᱪᱮᱫᱚᱜ ᱨᱮ ᱟᱞᱚᱯᱮ ᱟᱹᱱᱟᱹᱲᱤ᱾ ᱵᱚᱭᱦᱟ ᱟᱨ ᱢᱤᱥᱤ ᱠᱚ, ᱥᱟᱱᱛᱟᱲ ᱚᱞᱚᱜ ᱪᱮᱫᱚᱜ ᱨᱮ ᱟᱞᱚᱯᱮ ᱟᱹᱱᱟᱹᱲᱤ᱾ ᱥᱟᱵ ᱯᱮ ᱛᱤᱨᱮ ᱥᱤᱞᱚᱴ ᱠᱷᱩᱲᱤ, ᱡᱟᱱᱟᱢ ᱫᱤᱥᱚᱢ ᱠᱩᱞᱦᱤ ᱫᱷᱩᱲᱤ, ᱩᱭᱦᱟᱹᱨ ᱫᱚᱦᱚ ᱠᱟᱜ ᱯᱮ ᱜᱷᱟᱹᱲᱤ ᱜᱷᱟᱹᱲᱤ᱾ ᱛᱚ, ᱢᱤᱫᱴᱟᱝ ᱥᱮᱨᱮᱧ ᱵᱚᱱ ᱟᱸᱡᱚᱢᱟ ᱱᱚᱣᱟ ᱚᱱᱚᱬᱦᱮ ᱥᱟᱶ ᱥᱟᱶ ᱛᱮᱜᱮ᱾ ᱞᱟᱹᱭ ᱟᱸᱡᱚᱢ ᱟᱵᱚᱱᱟᱞᱤᱧ᱾ ᱟᱹᱜᱤᱞ ᱦᱟᱯᱲᱟᱢ ᱯᱤᱞᱪᱩ ᱜᱟᱲᱟ, ᱫᱷᱟᱹᱨᱛᱤ ᱯᱩᱨᱤ ᱨᱮᱢᱟ ᱟᱵᱚ ᱵᱚ ᱥᱮᱬᱟ᱾ ᱚᱞ ᱨᱚᱲ ᱛᱮ ᱡᱩᱢᱤᱫ ᱵᱟᱝᱛᱮ ᱡᱤᱣᱤᱫ ᱠᱟᱛᱮ ᱦᱚᱸ, ᱟᱹᱫᱤᱢ ᱥᱟᱱᱛᱟᱲ ᱡᱟᱹᱛᱤ ᱢᱮᱱᱟᱜ ᱵᱚᱱᱟ ᱢᱚᱲᱟ᱾ ᱟᱹᱜᱤᱞ ᱦᱟᱯᱲᱟᱢ ᱯᱤᱞᱪᱩ ᱜᱟᱲᱟ, ᱫᱷᱟᱹᱨᱛᱤ ᱯᱩᱨᱤ ᱨᱮᱢᱟ ᱟᱵᱚ ᱵᱚ ᱥᱮᱬᱟ᱾ ᱚᱞ ᱨᱚᱲ ᱛᱮ ᱡᱩᱢᱤᱫ ᱵᱟᱝᱛᱮ ᱡᱤᱣᱤᱫ ᱠᱟᱛᱮ ᱦᱚᱸ ᱢᱚᱲᱟ᱾ ᱚᱞ ᱨᱚᱲ ᱢᱟ ᱢᱟᱱᱟ ᱵᱟᱝᱟ, ᱫᱷᱚᱨᱚᱢ ᱞᱟᱠᱪᱟᱨ ᱵᱟᱛᱟᱣ ᱵᱟᱝᱟ᱾ ᱥᱟᱱᱛᱟᱲ ᱚᱞ ᱨᱚᱲ ᱢᱟ ᱢᱟᱱᱟ ᱵᱟᱝᱟ, ᱫᱷᱚᱨᱚᱢ ᱞᱟᱠᱪᱟᱨ ᱵᱟᱛᱟᱣ ᱵᱟᱝᱟ᱾ ᱥᱩᱞᱩᱠ ᱥᱩᱯᱩᱞᱩᱠ ᱛᱟᱦᱮᱱ ᱞᱟᱹᱜᱤᱫ ᱫᱷᱟᱹᱨᱛᱤ ᱨᱮ ᱢᱩᱞᱩᱠ ᱜᱮ ᱵᱟᱝ᱾ ᱥᱩᱞᱩᱠ ᱥᱩᱯᱩᱞᱩᱠ ᱛᱟᱦᱮᱱ ᱞᱟᱹᱜᱤᱫ ᱫᱷᱟᱹᱨᱛᱤ ᱨᱮ ᱥᱟᱱᱛᱟᱲ ᱠᱚᱣᱟᱜ ᱢᱩᱞᱩᱠ ᱛᱟᱹᱦᱩ ᱜᱮ ᱵᱟᱝ᱾ ᱟᱵᱚ ᱜᱮ ᱪᱮ ᱦᱳ ᱵᱤᱨ ᱠᱷᱮᱨᱣᱟᱲ, ᱫᱷᱟᱹᱨᱛᱤ ᱯᱩᱨᱤ ᱨᱮᱵᱚ ᱵᱟᱹᱭ ᱞᱮᱫ ᱜᱟᱲ᱾ ᱟᱵᱚ ᱜᱮ ᱪᱮ ᱦᱳ ᱵᱤᱨ ᱠᱷᱮᱨᱣᱟᱲ, ᱫᱷᱟᱹᱨᱛᱤ ᱟᱢᱮ, ᱱᱤᱛᱚᱜ ᱵᱟᱝ ᱵᱚᱱ ᱞᱟᱵᱟ᱾ ᱛᱚ ᱵᱚᱭᱦᱟ ᱢᱤᱥᱤ, ᱱᱚᱣᱟ ᱥᱮᱨᱮᱧ ᱠᱩᱥᱤᱭᱟᱫ ᱵᱟᱯᱮ ᱠᱩᱥᱤᱭᱟᱫ, ᱛᱚ ᱨᱟᱦᱟ ᱠᱚ ᱚᱱᱠᱟ ᱰᱷᱮᱨ ᱵᱟᱹᱞᱤᱧ ᱥᱮᱨᱮᱧ ᱵᱟᱲᱟᱭᱮᱫ ᱛᱮ ᱱᱮᱛᱟᱨ ᱵᱚᱫᱚᱞ ᱟᱹᱨᱩ ᱟᱠᱟᱱ ᱛᱟᱹᱞᱤᱧᱟ ᱟᱨ ᱩᱢᱮᱨ ᱦᱚᱸ ᱛᱟᱹᱞᱤᱧ ᱟᱹᱰᱤ ᱜᱟᱱ ᱜᱮ ᱰᱷᱮᱨ ᱟᱠᱟᱱ ᱜᱮᱭᱟ᱾ ᱛᱚ ᱱᱚᱣᱟ ᱥᱮᱨᱮᱧ ᱞᱮᱠᱟᱛᱮ ᱡᱟᱦᱟᱸ ᱟᱹᱜᱤᱞ ᱦᱟᱯᱲᱟᱢ ᱯᱤᱞᱪᱩ ᱜᱟᱬᱟ ᱫᱷᱟᱹᱨᱛᱤ ᱯᱩᱨᱤ ᱨᱮᱢᱟ ᱥᱟᱹᱨᱤᱜᱮ ᱟᱵᱚ ᱵᱚᱱ ᱥᱮᱬᱟ ᱥᱟᱱᱛᱟᱲ ᱦᱚᱲ ᱠᱚ᱾ ᱛᱚ ᱟᱵᱚ ᱥᱟᱱᱛᱟᱲ ᱚᱞᱪᱤᱠᱤ ᱢᱟᱱᱟᱣ ᱵᱟᱛᱟᱣ ᱵᱟᱝ ᱠᱷᱟᱹᱛᱤᱨ ᱛᱮ ᱛᱮᱦᱮᱧ ᱟᱵᱚᱣᱟᱜ ᱟᱹᱨᱤᱪᱟᱹᱞᱤ ᱨᱟᱭᱨᱤᱛ ᱫᱚ ᱯᱟᱹᱪᱷᱞᱟᱹ ᱥᱮᱫ ᱜᱮ ᱛᱟᱹᱦᱩ ᱪᱟᱞᱟᱣ ᱤᱫᱤᱜ ᱠᱟᱱ᱾ ᱞᱟᱦᱟᱛᱮ ᱡᱟᱦᱟᱸ ᱵᱚᱱ ᱛᱟᱦᱮᱸ ᱠᱟᱱ ᱥᱟᱱᱛᱟᱞ, ᱛᱟᱞᱮ ᱛᱟᱞ, ᱛᱚ ᱱᱤᱛᱚᱜ ᱥᱟᱱᱟᱢ ᱦᱚᱲᱟᱜ ᱩᱭᱦᱟᱹᱨ ᱛᱟᱵᱚᱱ ᱵᱮᱛᱟᱞ ᱪᱟᱵᱟᱭᱮᱱᱟ᱾ ᱛᱚ ᱥᱟᱹᱨᱤ ᱞᱮᱠᱟᱱ ᱠᱟᱛᱷᱟ ᱡᱩᱫᱤ ᱵᱚᱱ ᱵᱟᱲᱟᱭᱟ, ᱛᱚ ᱥᱟᱱᱛᱟᱲ ᱚᱞᱪᱤᱠᱤ ᱜᱮ ᱟᱵᱚ ᱥᱚᱡᱷᱮ ᱦᱚᱨ ᱰᱟᱦᱟᱨ ᱛᱮ ᱤᱫᱤ ᱵᱚᱱᱟᱭ᱾ ᱛᱚ ᱥᱟᱱᱟᱢ ᱠᱚᱜᱮᱞᱤᱧ ᱱᱮᱦᱚᱨ ᱵᱚᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱯᱟᱹᱨᱥᱤ ᱥᱤᱧ ᱪᱟᱸᱫᱚ ᱱᱚᱣᱟ ᱫᱷᱟᱹᱨᱛᱤ ᱯᱩᱨᱤ ᱨᱮ ᱥᱚᱱᱟ ᱞᱮᱠᱟᱱ ᱚᱞ, ᱦᱤᱨᱟᱹ ᱞᱮᱠᱟᱱ ᱚᱞᱮ ᱚᱯᱮᱞ ᱟᱠᱟᱫ, ᱛᱚ ᱱᱚᱣᱟ ᱥᱚᱱᱟ ᱦᱤᱨᱟᱹ ᱞᱮᱠᱟᱱ ᱚᱞ ᱜᱮ ᱫᱮᱵᱚᱱ ᱥᱮᱬᱟᱭᱟ, ᱫᱮᱵᱚᱱ ᱥᱮᱪᱮᱫᱚᱜ ᱠᱷᱮᱨᱣᱟᱲ, ᱫᱮᱵᱚᱱ ᱥᱤᱠᱷᱱᱟᱹᱛᱚᱜ ᱟᱵᱚᱣᱟᱜ ᱡᱟᱱᱟᱢ ᱚᱞ ᱨᱚᱲ ᱛᱮ ᱦᱚᱠ ᱟᱹᱭᱫᱟᱹᱨᱤ ᱦᱟᱛᱟᱣ ᱞᱟᱹᱜᱤᱫ ᱫᱮᱵᱚᱱ ᱥᱮᱪᱮᱫᱚᱜ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾